ᱟᱥᱟᱢ ᱯᱚᱱᱚᱛ ᱠᱳᱠᱨᱟᱡᱷᱟᱲ ᱦᱚᱱᱚᱛ ᱨᱮᱱᱟᱜ ᱠᱚᱪᱩᱜᱟᱸᱣ ᱥᱚᱢᱚᱵᱟᱭ ᱥᱚᱢᱤᱛᱤ ᱟᱱᱰᱟᱨ ᱨᱮ ᱢᱮᱱᱟᱜ ᱟᱠᱟᱫ ᱵᱤᱡᱚᱭᱱᱚᱜᱚᱨ ᱟᱛᱳ ᱨᱮᱱ ᱰᱤᱞᱟᱨ ᱞᱚᱞᱤᱛ ᱵᱳᱨᱳ ᱵᱤᱨᱩᱫᱽ ᱨᱮ ᱨᱟᱹᱜᱤ ᱠᱚ ᱥᱚᱫᱚᱨ ᱠᱮᱫᱟ ᱵᱤᱡᱚᱭᱱᱚᱜᱚᱨ ᱟᱛᱳ ᱴᱚᱴᱷᱟ ᱨᱮᱱ ᱦᱚᱲ ᱠᱚ᱾ ᱟᱛᱳ ᱨᱮᱱ ᱦᱚᱲ ᱠᱚᱣᱟᱜ ᱞᱟᱹᱭ ᱠᱟᱱ ᱛᱟᱠᱚᱣᱟ ᱡᱮ ᱩᱱᱠᱩ ᱫᱤᱱ ᱫᱤᱱ ᱠᱷᱚᱱ ᱜᱮ ᱨᱮᱥᱚᱱ ᱴᱷᱤᱠ ᱴᱷᱟᱠ ᱵᱟᱝ ᱠᱚ ᱮᱢᱟ ᱠᱚᱣᱟ ᱥᱮ ᱵᱟᱝ ᱠᱚ ᱧᱟᱢᱟ᱾ ᱚᱱᱟ ᱥᱟᱶᱛᱮ ᱟᱛᱳ ᱨᱮᱱ ᱦᱚᱲ ᱠᱚ ᱪᱮᱛᱟᱱ ᱨᱮ ᱨᱚᱰᱚᱡ ᱠᱚᱪᱞᱚᱱ ᱟᱠᱟᱫ ᱠᱚᱣᱟᱭ ᱦᱚᱸ ᱢᱮᱱᱛᱮ ᱦᱚᱸ ᱩᱱᱠᱩ ᱠᱚ ᱟᱯᱚᱫ ᱟᱠᱟᱫᱟ᱾ ᱟᱹᱰᱤ ᱴᱚᱴᱷᱟ ᱨᱮᱜᱮ ᱧᱮᱞ ᱧᱟᱢ ᱟᱠᱟᱱᱟ ᱨᱟᱥᱚᱱ ᱰᱤᱞᱟᱨ ᱨᱮᱭᱟᱜ ᱢᱚᱱᱢᱟᱱᱤ, ᱟᱨ ᱡᱟᱦᱟᱸ ᱠᱷᱟᱹᱛᱤᱨ ᱛᱮ ᱚᱱᱟ ᱟᱹᱛᱩ ᱥᱩᱨ ᱨᱮᱱ ᱡᱟᱦᱟᱸ ᱛᱤᱱᱟᱹᱜ ᱜᱮ ᱠᱟᱨᱰ ᱫᱷᱟᱨᱤ ᱢᱮᱱᱟᱜ ᱟᱠᱟᱫ ᱠᱚᱣᱟ, ᱩᱱᱠᱩ ᱠᱚ ᱨᱟᱥᱚᱱ ᱧᱟᱢ ᱛᱮ ᱟᱹᱰᱤ ᱠᱚ ᱮᱴᱠᱮᱴᱚᱬᱮ ᱛᱟᱦᱮᱱᱟ᱾ ᱟᱹᱰᱤ ᱟᱹᱰᱤ ᱴᱷᱟᱶ ᱨᱮᱜᱮ ᱨᱟᱥᱚᱱ ᱵᱟᱝ ᱧᱟᱢ ᱨᱮᱭᱟᱜ ᱱᱟᱹᱞᱤᱥ ᱟᱸᱡᱚᱢ ᱠᱟᱱᱟ᱾ ᱴᱷᱤᱠ ᱱᱚᱝᱠᱟᱱ ᱪᱤᱛᱟᱹᱨ ᱜᱮ ᱡᱷᱟᱞᱠᱟᱣ ᱨᱟᱠᱟᱵ ᱠᱟᱱᱟ ᱴᱨᱟᱭᱤᱵᱽ ᱴᱤᱵᱷᱤ ᱨᱮᱭᱟᱜ ᱠᱮᱢᱨᱟ ᱨᱮ, ᱡᱟᱦᱟᱸ ᱫᱚ ᱟᱥᱟᱢ ᱯᱚᱱᱚᱛ ᱨᱮᱭᱟᱜ ᱠᱚᱠᱲᱟᱡᱷᱟᱲ ᱦᱚᱱᱚᱛ ᱠᱚᱪᱩᱜᱟᱸᱣ ᱥᱚᱢᱵᱟᱵᱟᱨᱤ ᱥᱚᱢᱤᱛᱤ ᱞᱟᱛᱟᱨ ᱨᱮ ᱢᱮᱱᱟᱜ ᱟᱠᱟᱫ ᱵᱤᱡᱚᱭᱱᱚᱜᱚᱨ ᱟᱛᱳ ᱨᱮ, ᱡᱟᱦᱟᱸ ᱨᱮ ᱟᱛᱳ ᱨᱮᱱ ᱦᱚᱲ ᱰᱤᱞᱟᱨ ᱞᱚᱞᱤᱛ ᱵᱚᱨᱚ ᱪᱮᱛᱟᱱ ᱨᱮ ᱟᱠᱚᱣᱟᱜ ᱨᱟᱹᱜᱤ ᱠᱚ ᱥᱚᱫᱚᱨ ᱠᱟᱫᱟ᱾ ᱛᱮᱦᱮᱧ ᱟᱛᱳ ᱴᱚᱴᱷᱟ ᱨᱮᱱ ᱦᱚᱲ ᱠᱚ ᱢᱤᱫ ᱵᱟᱹᱭᱥᱤ ᱨᱮᱠᱚ ᱫᱩᱲᱩᱵ ᱞᱮᱱᱟ᱾ ᱨᱟᱥᱚᱱ ᱵᱟᱝ ᱧᱟᱢ ᱠᱷᱟᱹᱛᱤᱨ ᱛᱮᱜᱮ ᱱᱚᱣᱟ ᱫᱩᱯᱲᱩᱵ ᱫᱚ ᱦᱩᱭ ᱞᱮᱱᱟ᱾ ᱥᱟᱶ ᱥᱟᱶᱛᱮ ᱟᱛᱳ ᱨᱮᱱ ᱦᱚᱲ ᱠᱚ ᱟᱨᱳᱯ ᱢᱮᱱᱟᱜ ᱠᱟᱫᱟ ᱡᱮ ᱞᱚᱞᱤᱛ ᱵᱚᱨᱚ ᱫᱚ ᱵᱚᱨᱚ ᱧᱩᱛᱩᱢᱟᱱ ᱦᱚᱲ ᱠᱚᱜᱮ ᱪᱟᱣᱞᱮ ᱦᱟᱹᱴᱤᱧ ᱟᱠᱚ ᱠᱟᱱᱟᱭ ᱟᱨ ᱮᱴᱟᱜ ᱦᱚᱲ ᱫᱚ ᱵᱟᱝ᱾ ᱱᱚᱣᱟ ᱥᱟᱶ ᱥᱟᱶᱛᱮ ᱟᱛᱳ ᱨᱮᱱ ᱦᱚᱲ ᱠᱚ ᱟᱨᱳᱯ ᱢᱮᱱᱟᱜ ᱠᱟᱫᱟ ᱡᱮ ᱟᱹᱰᱤ ᱫᱤᱱ ᱠᱷᱚᱱ ᱜᱮ ᱱᱚᱰᱮ ᱨᱮᱱ ᱦᱚᱲ ᱠᱚ ᱠᱚᱪᱞᱚᱱᱮᱫ ᱠᱚᱣᱟᱭ ᱨᱟᱥᱚᱱ ᱰᱤᱞᱟᱨ᱾ ᱟᱞᱮ ᱚᱱᱠᱟ ᱴᱷᱤᱠ ᱞᱮᱠᱟ ᱚᱱᱠᱟ ᱪᱟᱸᱫᱚ ᱪᱟᱸᱫᱚ ᱪᱟᱣᱞᱮ ᱟᱹᱜᱩ ᱠᱟᱛᱮ ᱨᱮᱦᱚᱸ ᱵᱟᱭ ᱮᱢᱟᱣᱟᱞᱮ ᱠᱟᱱᱟ᱾ ᱟᱨ ᱟᱞᱮ ᱚᱱᱠᱟ ᱜᱮ ᱚᱱᱠᱟ ᱱᱤᱭᱟᱹ ᱪᱟᱸᱫᱚ ᱨᱮᱱᱟᱜ ᱫᱚ ᱦᱤᱡᱩᱜ ᱪᱟᱸᱫᱚᱭ ᱮᱢᱟᱣᱟᱞᱮᱭᱟ, ᱦᱤᱡᱩᱜ ᱪᱟᱸᱫᱚ ᱨᱮᱱᱟᱜ ᱫᱚ ᱟᱨᱦᱚᱸᱭ ᱢᱮᱛᱟᱣᱟᱞᱮᱭᱟ ᱵᱟᱹᱱᱩᱜᱼᱟ, ᱪᱟᱵᱟᱭᱮᱱᱟ᱾ ᱚᱱᱠᱟ ᱴᱷᱤᱠ ᱞᱮᱠᱟ ᱵᱟᱭ ᱮᱢᱟᱞᱮᱭᱟ, ᱢᱟ ᱦᱤᱡᱩᱜ ᱪᱟᱸᱫᱚ ᱱᱟᱦᱟᱜ ᱟᱨᱦᱚᱸ ᱚᱱᱠᱟ ᱜᱮ ᱟᱹᱜᱩ ᱦᱤᱡᱩᱜᱼᱟᱭ, ᱦᱮᱡ ᱠᱟᱛᱮ ᱟᱨᱦᱚᱸᱭ ᱢᱮᱛᱟᱞᱮᱭᱟ ᱵᱟᱹᱱᱩᱜᱼᱟ, ᱪᱟᱵᱟᱭᱮᱱᱟ, ᱢᱟ ᱟᱹᱜᱩᱭ ᱫᱟᱞᱮ ᱱᱟᱦᱟᱜ᱾ ᱚᱱᱮ ᱚᱱᱠᱟ ᱠᱷᱟᱹᱞᱤ ᱮᱲᱮ ᱵᱟᱲᱟ ᱞᱮᱭᱟ᱾ ᱟᱨ ᱚᱱᱠᱟᱛᱮ ᱪᱟᱸᱫᱚ ᱪᱟᱸᱫᱚ ᱫᱚ ᱵᱟᱭ ᱮᱢ ᱤᱫᱤᱭᱟᱞᱮ ᱠᱟᱱᱟ ᱪᱟᱣᱞᱮ᱾ ᱚᱱᱠᱟ ᱜᱮ ᱠᱷᱚᱡᱚᱜᱼᱟ, 500 ᱠᱟᱛᱮ ᱦᱚᱸ ᱚᱱᱠᱟ ᱞᱮ ᱮᱢ ᱵᱟᱲᱟ ᱞᱮᱫᱟ᱾ ᱱᱟᱣᱟ ᱠᱚ ᱨᱟᱠᱟᱵ 500᱾ ᱱᱟᱣᱟ ᱠᱚ ᱨᱟᱠᱟᱵ ᱢᱟ 500 ᱜᱮ᱾ ᱟᱨ ᱱᱟᱣᱟ ᱛᱮ ᱨᱮᱥᱚᱱ ᱠᱟᱨᱰ ᱵᱮᱱᱟᱣ? 3000, 3000᱾ ᱢᱤᱫ ᱦᱚᱲ ᱨᱮ 5 ᱠᱮᱡᱤ ᱨᱮ 5 ᱠᱮᱡᱤ ᱠᱟᱛᱮ ᱢᱟ ᱵᱟᱭ ᱮᱢᱚᱜ ᱠᱟᱱ ᱜᱮ᱾ 4 ᱠᱮᱡᱤ ᱠᱟᱛᱮ, ᱦᱮᱸ᱾ ᱛᱚ ᱱᱚᱣᱟ ᱵᱟᱝ᱾ ᱛᱤᱦᱤᱧ ᱜᱮ ᱱᱚᱜᱼᱚᱭ ᱯᱨᱚᱛᱷᱚᱢ ᱞᱮ ᱡᱟᱨᱣᱟ ᱟᱠᱟᱱᱟ ᱱᱚᱰᱮ᱾ ᱵᱟᱭ ᱵᱮᱵᱚᱦᱟᱨ ᱫᱟ, ᱦᱚᱸ ᱚᱱᱠᱟ ᱜᱮ ᱠᱚᱢ ᱠᱚᱢ ᱪᱟᱣᱞᱮ ᱦᱚᱸᱭ ᱮᱢᱟᱣᱟᱞᱮ ᱠᱟᱱᱟ᱾ ᱟᱨ ᱦᱮᱸ, ᱛᱷᱚᱲᱟ ᱨᱚᱲ ᱞᱮᱠᱷᱟᱡ ᱦᱚᱸᱭ ᱨᱟᱸᱜᱟᱜᱼᱟ, ᱟᱨ ᱚᱱᱠᱟ ᱴᱷᱤᱠ ᱞᱮᱠᱟ ᱚᱱᱠᱟ ᱟᱢ ᱮᱱᱛᱮᱫ ᱤᱭᱟᱹ ᱫᱚ ᱵᱟᱢ ᱥᱚᱢᱚᱭ ᱜᱚᱫᱚᱜᱼᱟ, ᱚᱱᱠᱟ ᱢᱤᱫ ᱨᱚᱠᱚᱢ ᱥᱮᱛᱟᱜ ᱵᱮᱞᱟ ᱫᱚ ᱵᱟᱢ ᱥᱚᱢᱚᱭᱚᱜᱼᱟ, ᱠᱷᱟᱹᱞᱤ ᱥᱮᱛᱟᱜ ᱵᱮᱞᱟᱭ ᱮᱢᱚᱜᱼᱟ᱾ ᱚᱱᱟ ᱦᱚᱸ ᱥᱚᱢᱚᱭ ᱯᱟᱨᱚᱢ ᱞᱮᱱᱠᱷᱟᱡ ᱤᱱᱟᱹ 7ᱴᱟ ᱠᱷᱚᱡ ᱤᱱᱟᱹ 10ᱴᱟ ᱫᱷᱟᱹᱨᱤᱡ ᱮᱢᱚᱜᱼᱟ, ᱟᱨ ᱤᱱᱟᱹ ᱠᱷᱚᱡ ᱥᱚᱢᱚᱭ ᱯᱟᱨᱚᱢ ᱞᱮᱱᱠᱷᱟᱡ ᱫᱚ ᱵᱟᱭ ᱮᱢᱚᱜᱼᱟ᱾ ᱚᱠᱟᱭ ᱢᱮᱱᱟ, "ᱤᱧ ᱵᱟᱹᱧ ᱥᱚᱢᱚᱭᱚᱜ ᱠᱟᱱᱟ, ᱱᱤᱛᱚᱜ ᱫᱚ ᱥᱚᱢᱚᱭ ᱜᱮ ᱵᱟᱹᱱᱩᱜᱼᱟ᱾" ᱦᱮᱸ, ᱠᱚᱠᱲᱟᱡᱷᱟᱲ ᱠᱚ ᱚᱠᱟ ᱠᱚᱨᱮ ᱪᱚᱝ ᱦᱟᱱᱛᱮ ᱱᱟᱛᱮ, ᱥᱚᱢᱚᱭ ᱵᱟᱹᱱᱩᱜ ᱛᱤᱧᱟᱹ, ᱚᱱᱠᱟᱭᱟᱭ᱾ ᱟᱨ ᱚᱱᱠᱟ ᱛᱷᱚᱲᱟᱢ ᱛᱟᱭᱚᱢ ᱞᱮᱱ ᱠᱷᱟᱡ ᱦᱚᱸᱭ ᱨᱟᱸᱜᱟᱜᱼᱟ, ᱚᱱᱠᱟ ᱫᱚ, "ᱦᱮᱸ, ᱮᱱᱟᱱ ᱨᱮ ᱦᱤᱡᱩᱜ ᱫᱚᱢ ᱪᱮᱠᱟᱭᱮᱱᱟ?" ᱚᱱᱠᱟᱭ ᱨᱟᱸᱜᱟᱜᱼᱟᱭ, ᱚᱱᱠᱟᱭ ᱨᱩᱦᱟᱹᱫᱟᱭ ᱮᱱᱛᱮᱫ᱾ ᱦᱮᱸ, ᱟᱫᱚ ᱮᱱᱛᱮᱫ ᱚᱱᱠᱟ ᱦᱚᱲᱟᱜ ᱫᱚ ᱥᱚᱢᱚᱭ ᱞᱮᱠᱟ ᱫᱚ ᱪᱟᱣᱞᱮ ᱫᱚ ᱵᱟᱢ ᱟᱹᱜᱩ ᱫᱟᱲᱮᱭᱟᱜᱼᱟ᱾ ᱟᱫᱚ ᱚᱱᱮ ᱚᱱᱠᱟ ᱜᱮ ᱚᱱᱟ ᱠᱚ ᱦᱚᱸ ᱟᱹᱰᱤ ᱤᱭᱟᱹ, ᱚᱱᱠᱟ ᱠᱟᱡᱟᱠ ᱮ ᱨᱟᱸᱜᱟᱜᱼᱟ, ᱠᱟᱡᱟᱠ ᱮ ᱨᱩᱦᱟᱹᱫᱟ᱾ ᱟᱫᱚ ᱚᱱᱟ ᱠᱚᱜᱮ ᱟᱞᱮ ᱫᱚ ᱵᱟᱞᱮ ᱠᱩᱥᱤᱭᱟᱜ ᱠᱟᱱᱟ᱾ ᱥᱟᱶ ᱥᱟᱶᱛᱮ ᱟᱛᱳ ᱨᱮᱱ ᱦᱚᱲ ᱠᱚᱣᱟᱜ ᱟᱨᱳᱯ ᱢᱮᱱᱟᱜ ᱠᱟᱫᱟ ᱡᱮ ᱴᱚᱴᱷᱟ ᱴᱚᱴᱷᱟ ᱨᱮ ᱪᱟᱣᱞᱮ ᱦᱟᱹᱴᱤᱧ ᱥᱚᱢᱚᱭ ᱨᱮ ᱵᱟᱭ ᱮᱢᱟ ᱠᱚᱣᱟᱭ, ᱨᱟᱥᱚᱱ ᱰᱤᱞᱟᱨᱟᱜ ᱱᱟᱯᱟᱭ ᱵᱮᱵᱷᱟᱨ ᱵᱟᱹᱱᱩᱜ ᱛᱟᱭᱟ ᱟᱨ ᱡᱟᱦᱟᱱ ᱠᱟᱹᱢᱤ ᱦᱚᱪᱚ ᱞᱟᱹᱜᱤᱫ ᱛᱮ ᱟᱹᱰᱤ ᱡᱟᱹᱥᱛᱤ ᱠᱟᱹᱣᱰᱤ ᱦᱚᱸᱭ ᱰᱤᱢᱟᱱᱰ ᱛᱟᱦᱮᱱᱟᱭ᱾ ᱟᱨ ᱱᱚᱣᱟ ᱥᱟᱶ ᱥᱟᱶᱛᱮ ᱱᱤᱛ ᱦᱟᱹᱵᱤᱡ ᱟᱛᱳ ᱨᱮᱱ ᱦᱚᱲ ᱠᱚᱣᱟᱜ ᱨᱟᱥᱚᱱ ᱠᱟᱨᱰ ᱥᱟᱞᱟᱜ ᱟᱫᱷᱟᱨ ᱠᱟᱨᱰ ᱨᱮᱭᱟᱜ ᱞᱤᱝᱠ ᱵᱟᱭ ᱠᱚᱨᱟᱣ ᱠᱟᱫᱟ ᱢᱮᱱᱛᱮ ᱦᱚᱸ ᱟᱨᱳᱯ ᱢᱮᱱᱟᱜ ᱠᱟᱫᱟ ᱟᱛᱳ ᱨᱮᱱ ᱦᱚᱲ ᱠᱚᱣᱟᱜ᱾ ᱫᱚ ᱦᱩᱭᱱᱟ ᱞᱟᱦᱟ ᱧᱚᱜ ᱠᱷᱚᱡ ᱜᱮ ᱱᱚᱝᱠᱟ, ᱢᱟᱱᱮ 2 ᱵᱚᱪᱷᱚᱨ 3 ᱵᱚᱪᱷᱚᱨ ᱜᱟᱱ ᱫᱚ ᱦᱩᱭᱩᱜ ᱠᱟᱱᱟ᱾ ᱡᱟᱦᱟᱱᱟᱜ ᱠᱟᱹᱢᱤ ᱦᱚᱪᱚᱭ ᱠᱷᱟᱡ ᱦᱚᱸ ᱯᱚᱭᱥᱟ ᱡᱟᱹᱨᱩᱲᱟ, ᱚᱠᱟᱴᱟᱜ ᱩᱪᱤᱛ ᱨᱮᱭᱟᱜ ᱯᱚᱭᱥᱟ ᱡᱟᱹᱨᱩᱲᱟ ᱚᱱᱟ ᱠᱷᱚᱡ ᱡᱟᱹᱥᱛᱤ ᱠᱷᱚᱡᱚᱜᱼᱟ᱾ ᱟᱨ ᱪᱟᱞᱟᱣ ᱠᱟᱛᱮ ᱢᱚᱡᱽ ᱮᱢ ᱜᱟᱞᱢᱟᱨᱟᱣᱟ, ᱚᱱᱟ ᱦᱚᱸᱭ ᱢᱮᱱᱟ ᱯᱚᱭᱥᱟ ᱵᱮᱜᱚᱨ ᱪᱮᱫ ᱠᱟᱹᱢᱤ ᱦᱩᱭᱩᱜ ᱛᱟᱯᱮᱭᱟ, ᱪᱮᱫ ᱦᱚᱸ ᱠᱟᱹᱢᱤ ᱵᱟᱝ ᱦᱩᱭᱩᱜ ᱛᱟᱯᱮᱭᱟ᱾ ᱟᱫᱚ ᱚᱱᱟ ᱞᱮᱠᱟᱛᱮ ᱟᱞᱮ ᱨᱟᱡᱽᱡᱚ ᱥᱮᱫ ᱠᱷᱚᱡ ᱫᱚ ᱚᱱᱟ ᱜᱮᱞᱮ ᱜᱚᱴᱟ ᱠᱮᱫᱟ, ᱜᱟᱯᱟᱞᱢᱟᱨᱟᱣ ᱠᱮᱫᱟᱞᱮ ᱡᱮ ᱱᱩᱭ ᱵᱚᱱ ᱫᱚᱦᱚ ᱞᱮᱠᱷᱟᱡ ᱥᱟᱱᱟᱢ ᱚᱠᱛᱚ ᱱᱚᱝᱠᱟ ᱵᱚᱱᱟ ᱪᱮᱫ ᱞᱮᱠᱟ ᱦᱩᱭᱩᱜᱼᱟ, ᱚᱠᱟᱴᱟᱜ ᱟᱵᱚ ᱩᱪᱤᱛ ᱨᱮᱭᱟᱜ ᱧᱟᱢ ᱡᱟᱹᱨᱩᱲ ᱪᱟᱣᱞᱮ, ᱚᱱᱟ ᱦᱚᱸ ᱚᱱᱟ ᱠᱷᱚᱡ ᱠᱚᱢᱮ ᱮᱢᱟᱵᱚᱱ ᱠᱟᱱᱟ, ᱡᱮ ᱚᱠᱟᱴᱟᱜ ᱥᱚᱢᱚᱭ ᱞᱮᱠᱟ ᱧᱟᱢ ᱡᱟᱹᱨᱩᱲ ᱚᱱᱟ ᱦᱚᱸ ᱵᱟᱭ ᱮᱢᱟᱵᱚᱱᱟ ᱥᱚᱢᱚᱭ ᱞᱮᱠᱟ᱾ ᱟᱫᱚ ᱚᱱᱟᱛᱮ ᱟᱞᱮ ᱨᱟᱡᱽᱡᱚ ᱞᱮ ᱜᱚᱴᱟ ᱠᱮᱫᱟ ᱡᱮ ᱟᱞᱮ ᱡᱮᱢᱚᱱ ᱢᱚᱡᱽ ᱰᱤᱞᱟᱨ ᱠᱚ ᱮᱢᱟᱣᱟᱞᱮ ᱟᱨ ᱚᱱᱠᱟᱛᱮ ᱟᱞᱮᱭᱟᱜ ᱥᱩᱵᱤᱥᱛᱟ ᱢᱚᱡᱽ ᱦᱩᱭᱩᱜ᱾ ᱚᱱᱟ ᱞᱮ ᱢᱮᱱ ᱦᱚᱪᱚᱭᱮᱫᱟ ᱡᱮ ᱨᱮᱸᱜᱮᱡ ᱦᱚᱲ ᱢᱮᱱᱟᱜ ᱠᱚᱣᱟ, ᱨᱮᱥᱚᱱ ᱱᱤᱛ ᱦᱟᱹᱵᱤᱡ ᱵᱟᱠᱚ ᱧᱟᱢ ᱠᱟᱜᱼᱟ ᱨᱮᱥᱚᱱ ᱠᱟᱨᱰ, ᱩᱱᱠᱩ ᱵᱚᱫᱚᱞ ᱛᱮᱢᱟ ᱮᱴᱟᱜ ᱨᱮ ᱵᱟᱦᱨᱮ ᱨᱮᱱ ᱠᱷᱚᱡ, ᱴᱚᱞᱟ ᱠᱷᱚᱡ ᱵᱟᱦᱨᱮ ᱨᱮᱱ ᱠᱚ ᱦᱤᱡᱩᱜ ᱠᱟᱱᱟ᱾ ᱟᱞᱮ ᱠᱷᱚᱵᱚᱨ ᱞᱮ ᱧᱟᱢ ᱠᱮᱫᱟ ᱡᱮ ᱩᱱᱠᱩ ᱴᱷᱮᱱ ᱵᱚᱞᱮ ᱯᱚᱭᱥᱟ ᱦᱟᱛᱟᱣ ᱠᱟᱛᱮ ᱟᱹᱠᱷᱨᱤᱧ ᱠᱮᱫᱟ᱾ ᱟᱨ ᱴᱚᱞᱟ ᱨᱮᱱ ᱚᱠᱚᱭ ᱠᱚ ᱦᱟᱨᱚᱱ ᱢᱮᱱᱟᱜ ᱠᱚ, ᱱᱤᱛ ᱦᱚᱸ ᱨᱮᱥᱚᱱ ᱠᱟᱨᱰ ᱵᱟᱠᱚ ᱧᱟᱢ ᱠᱟᱜ, ᱩᱱᱠᱩ ᱫᱚ ᱱᱤᱛ ᱦᱚᱸ ᱪᱟᱣᱞᱮ ᱜᱮ ᱵᱟᱠᱚ ᱧᱟᱢ ᱫᱟ ᱮᱱᱛᱮᱫ᱾ ᱟᱨ ᱩᱱᱠᱩ ᱠᱚ ᱪᱟᱞᱟᱜ ᱠᱟᱱ ᱠᱷᱟᱡ ᱫᱚ ᱢᱮᱛᱟᱣ ᱠᱚᱣᱟ, "ᱟᱯᱮᱭᱟᱜ ᱫᱚ ᱵᱟᱹᱱᱩᱜᱼᱟ, ᱚᱠᱟ ᱠᱷᱚᱡ ᱯᱮ ᱧᱟᱢᱟ? ᱟᱨ ᱱᱤᱛ ᱥᱚᱢᱚᱭ ᱵᱟᱹᱱᱩᱜᱼᱟ, ᱚᱠᱟ ᱨᱮᱯᱮ ᱧᱟᱢᱟ?" ᱪᱟᱣᱞᱮ ᱧᱟᱢᱚᱜ ᱨᱮᱭᱟᱜ ᱛᱤᱱᱟᱹᱜ ᱠᱟᱛᱮ ᱠᱟᱱᱟ? 4 ᱠᱮᱡᱤ ᱠᱟᱛᱮ ᱛᱮ ᱮᱢᱚᱜ ᱠᱟᱱᱟ ᱵᱚᱞᱮ᱾ ᱟᱨ ᱯᱩᱱ ᱦᱚᱲᱮᱢ ᱛᱟᱦᱮᱱ ᱠᱷᱟᱡ ᱚᱠᱟ ᱫᱚ 15 ᱠᱮᱡᱤ, ᱤᱱᱟᱹ ᱠᱷᱚᱡ ᱡᱟᱹᱥᱛᱤ ᱫᱚ ᱵᱟᱭ ᱮᱢᱚᱜ ᱠᱟᱱᱟ᱾ ᱥᱚᱨᱠᱟᱨ ᱞᱮ ᱢᱮᱱ ᱦᱚᱪᱚᱭᱮᱫᱟ ᱛᱚ, ᱩᱱᱟᱹᱜ ᱜᱟᱱ ᱮᱲᱮ ᱫᱚ ᱴᱷᱤᱠᱟᱜ ᱫᱚ ᱵᱟᱝ ᱠᱟᱱᱟ ᱛᱚ᱾ ᱚᱱᱟ ᱛᱮᱜᱮ ᱞᱮ ᱢᱮᱱᱫᱟ ᱡᱮᱢᱚᱱ ᱟᱞᱮ ᱫᱚ ᱢᱚᱡᱽ ᱢᱟᱪᱷᱟ ᱰᱤᱞᱟᱨ ᱥᱚᱨᱠᱟᱨ ᱥᱮᱫ ᱠᱷᱚᱱ ᱠᱚ ᱵᱮᱵᱚᱥᱛᱷᱟ ᱟᱞᱮ, ᱟᱨ ᱚᱱᱠᱟᱛᱮ ᱟᱞᱮᱭᱟᱜ ᱡᱮᱢᱚᱱ ᱥᱩᱵᱤᱥᱛᱟ ᱢᱚᱡᱽ ᱦᱩᱭᱩᱜ ᱛᱟᱞᱮ, ᱚᱱᱟᱜᱮ ᱟᱞᱮᱭᱟᱜ ᱱᱮᱦᱚᱨ ᱫᱚ ᱛᱟᱦᱮᱱ ᱠᱟᱱᱟ᱾ ᱵᱮᱱᱟᱣ ᱦᱚᱪᱚᱭ ᱢᱮᱱᱠᱷᱟᱱ ᱚᱱᱟ 3000 ᱴᱟᱠᱟᱭ ᱠᱷᱚᱡᱚᱜ ᱠᱟᱱᱟ᱾ ᱟᱨ ᱚᱠᱚᱭ ᱫᱚ ᱢᱟᱨᱮ ᱨᱮᱸᱜᱮᱡ ᱚᱠᱚᱭ ᱜᱤᱫᱽᱨᱟᱹ ᱠᱚ ᱦᱟᱨᱟᱜ ᱠᱟᱱ, ᱩᱱᱠᱩ ᱵᱟᱠᱷᱨᱟ ᱢᱮᱢᱵᱟᱨ ᱵᱷᱚᱨᱟᱣ ᱠᱚ ᱞᱟᱹᱜᱤᱫ ᱚᱱᱟ ᱦᱚᱸ 500 ᱴᱟᱠᱟᱭ ᱰᱤᱢᱟᱱᱰ ᱫᱟ᱾ ᱟᱨ ᱢᱮᱛᱟᱭ ᱠᱷᱟᱱ ᱮᱢ ᱛᱷᱚᱲᱟ ᱠᱚᱢ ᱵᱟᱝ ᱦᱩᱭᱩᱜᱼᱟ, ᱚᱱᱟᱭ ᱢᱮᱱᱟ 1 ᱴᱟᱠᱟ ᱦᱚᱸ ᱠᱚᱢ ᱵᱟᱝ ᱦᱩᱭᱩᱜᱼᱟ, 500 ᱴᱟᱠᱟ ᱠᱷᱚᱡ ᱠᱚᱢ ᱫᱚ ᱵᱟᱝ ᱦᱩᱭᱩᱜᱼᱟ᱾ ᱟᱫᱚ ᱚᱱᱟ ᱞᱮᱠᱟᱛᱮ ᱟᱨ ᱮᱴᱟᱜ ᱨᱮ ᱠᱚ ᱞᱟᱹᱭᱫᱟ ᱛᱚ ᱩᱱᱟᱹᱜ ᱯᱚᱭᱥᱟ ᱫᱚ ᱵᱟᱝ ᱡᱩᱲᱟ ᱵᱚᱞᱮ᱾ ᱟᱫᱚ ᱚᱱᱟ ᱛᱮᱞᱮ ᱢᱮᱱ ᱦᱚᱪᱚᱭᱮᱫᱟ ᱟᱞᱮ ᱫᱚ ᱪᱮᱫ ᱞᱮᱠᱟ ᱩᱱᱤ ᱰᱤᱞᱟᱨ ᱫᱚ ᱡᱮ ᱩᱱᱠᱩ ᱦᱚᱸ ᱵᱚᱨᱚ ᱫᱚ ᱵᱚᱨᱚ ᱢᱚᱛᱚ ᱠᱚ ᱛᱟᱦᱮᱱ ᱜᱮᱭᱟ, ᱟᱞᱮ ᱦᱚᱸ ᱡᱮᱢᱚᱱ ᱥᱟᱱᱛᱟᱲ ᱫᱚ ᱟᱞᱮ ᱦᱚᱸ ᱮᱴᱟᱜ ᱰᱤᱞᱟᱨ ᱡᱮᱢᱚᱱ ᱥᱚᱨᱠᱟᱨ ᱥᱮᱫ ᱠᱷᱚᱡ ᱠᱚ ᱩᱫᱩᱜ ᱟᱞᱮ᱾ ᱚᱱᱠᱟᱭ ᱮᱲᱮᱭᱮᱫ ᱠᱚᱣᱟ᱾ ᱵᱟᱰᱟᱭ ᱞᱮᱠᱟᱛᱮ ᱟᱠᱚᱨᱮᱱ ᱫᱚ ᱱᱤᱛ ᱦᱟᱹᱵᱤᱡ ᱵᱟᱞᱮ ᱵᱟᱰᱟᱭ ᱟᱠᱟᱫᱟ, ᱠᱷᱟᱹᱞᱤ ᱥᱟᱱᱛᱟᱲᱟᱜ ᱜᱮᱞᱮ ᱵᱟᱰᱟᱭ ᱟᱠᱟᱫᱟ᱾ ᱟᱸᱡᱚᱢ ᱠᱮᱫᱟ ᱵᱚᱱ ᱟᱥᱟᱢ ᱯᱚᱱᱚᱛ ᱠᱚᱠᱲᱟᱡᱷᱟᱲ ᱦᱚᱱᱚᱛ ᱨᱮᱭᱟᱜ ᱠᱚᱪᱩᱜᱟᱸᱣ ᱥᱚᱢᱵᱟᱨᱤ ᱥᱚᱢᱤᱛᱤ ᱞᱟᱛᱟᱨ ᱨᱮ ᱢᱮᱱᱟᱜ ᱟᱠᱟᱫ ᱵᱤᱡᱚᱭᱱᱚᱜᱚᱨ ᱦᱚᱲ ᱦᱚᱯᱚᱱᱟᱜ ᱮᱴᱠᱮᱴᱚᱬᱮ ᱠᱚ᱾ ᱱᱩᱠᱩ ᱦᱚᱲ ᱦᱚᱯᱚᱱᱟᱜ ᱞᱟᱹᱭ ᱢᱮᱱᱟᱜ ᱠᱟᱫᱟ ᱡᱮ ᱱᱩᱱᱟᱹᱜ ᱡᱟᱦᱟᱸ ᱱᱟᱦᱟᱪᱟᱨ ᱦᱩᱭᱩᱜ ᱠᱟᱱᱟ ᱱᱚᱰᱮ ᱨᱮᱱ ᱦᱚᱲ ᱠᱚ ᱥᱟᱞᱟᱜ ᱱᱩᱭ ᱰᱤᱞᱟᱨ ᱦᱚᱛᱮᱡ ᱛᱮ, ᱱᱩᱭ ᱰᱤᱞᱟᱨ ᱫᱚ ᱟᱞᱮ ᱵᱟᱞᱮ ᱠᱩᱥᱤᱭᱟᱭ ᱠᱟᱱᱟ ᱟᱨ ᱮᱴᱟᱜ ᱰᱤᱞᱟᱨ ᱥᱚᱨᱠᱟᱨ ᱮᱢᱟ ᱠᱚᱢᱟᱭ, ᱵᱟᱝᱠᱷᱟᱱ ᱫᱚ ᱱᱩᱭ ᱰᱤᱞᱟᱨ ᱫᱚ ᱟᱹᱰᱤ ᱫᱤᱱ ᱠᱷᱚᱱ ᱜᱮ ᱱᱚᱝᱠᱟ ᱜᱮ ᱱᱟᱦᱟᱪᱟᱨ ᱮᱫᱟᱭ ᱱᱚᱰᱮ ᱨᱮᱱ ᱟᱹᱛᱩ ᱦᱚᱲ ᱠᱚ ᱪᱮᱛᱟᱱ ᱨᱮ᱾ ᱠᱚᱠᱲᱟᱡᱷᱟᱲ ᱠᱷᱚᱱᱟᱜ ᱥᱤᱵᱞᱟᱞ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾